ᱦᱮᱸ? ᱟᱹᱰᱤ ᱡᱳᱨᱮᱢ ᱟᱹᱨᱩᱵ ᱯᱷᱟᱨᱪᱟᱜ ᱠᱟᱱ ᱫᱚ, ᱪᱮᱫ ᱫᱟᱠᱟᱢ ᱡᱚᱢ ᱞᱟᱹᱜᱤᱫ ᱥᱮ ᱪᱮᱫ? ᱮ ᱵᱟ, ᱟᱫᱚ ᱫᱟᱠᱟ ᱨᱮᱸᱜᱮᱡ ᱠᱟᱫᱤᱧᱟ, ᱥᱮᱛᱟᱜ ᱠᱷᱚᱡ ᱵᱟᱹᱧ ᱡᱚᱢ ᱠᱟᱜᱼᱟ, ᱠᱟᱹᱢᱤᱧ ᱪᱟᱞᱟᱣ ᱞᱮᱱᱟ, ᱱᱤᱛ ᱡᱚᱢ ᱠᱟᱛᱮ ᱫᱩᱥᱨᱟᱹ ᱠᱟᱹᱢᱤᱧ ᱨᱩᱣᱟᱹᱲᱟ᱾ ᱚᱦᱚ, ᱠᱟᱹᱢᱤᱢ ᱪᱟᱞᱟᱜᱼᱟ? ᱪᱟᱞᱟᱣ ᱞᱮᱱᱟᱹᱧ᱾ ᱦᱳᱭᱮᱢ ᱪᱟᱞᱟᱣ ᱞᱮᱱᱟ ᱟᱨᱮᱢ ᱪᱟᱞᱟᱜ ᱞᱟᱹᱜᱤᱫ ᱱᱟᱦᱟᱜ, ᱦᱳᱭ, ᱤᱱᱟᱹ ᱢᱤᱫᱴᱟᱝ ᱠᱟᱛᱷᱟ ᱡᱚᱢ ᱠᱟᱛᱮ᱾ ᱡᱚᱢ ᱢᱟᱢ ᱡᱚᱢᱟ ᱫᱚ ᱵᱮᱴᱟ, ᱟᱫᱚ ᱩᱛᱩ ᱠᱚᱫᱚ ᱵᱟᱹᱪᱩᱜ ᱛᱟᱞᱟᱝᱟ, ᱮᱠᱷᱮᱱ ᱫᱟᱠᱟ ᱜᱮ ᱡᱚᱢ ᱢᱮ᱾ ᱩᱛᱩ ᱵᱟᱹᱱᱩᱜᱼᱟ? ᱩᱛᱩ ᱵᱟᱹᱱᱩᱜᱼᱟ, ᱟᱫᱚ ᱟᱢ ᱫᱚ ᱥᱮᱛᱟᱜ ᱠᱷᱚᱡ ᱫᱚ ᱪᱮᱫ ᱮᱢ ᱪᱤᱠᱟᱹᱭᱮᱫ ᱛᱟᱦᱮᱸᱫ? ᱩᱛᱩ ᱦᱚᱸ ᱵᱟᱢ ᱪᱚᱸᱫᱟ ᱞᱮᱫ᱾ ᱮᱭᱟ, ᱤᱧ ᱫᱚ ᱦᱟᱲᱟᱢ ᱦᱚᱲ ᱵᱮᱪᱟᱨᱟ, ᱩᱞ ᱫᱟᱨᱮ ᱥᱮᱱ ᱨᱮ ᱞᱟᱯᱟᱲ ᱡᱷᱟᱝ ᱤᱧ ᱜᱤᱛᱤᱡ ᱜᱤᱰᱤ ᱟᱠᱟᱱ ᱛᱟᱦᱮᱸᱫ᱾ ᱟᱪᱪᱷᱟ᱾ ᱩᱛᱩ ᱠᱚᱫᱚ ᱤᱧ ᱫᱚ ᱵᱟᱹᱧ ᱪᱚᱸᱫᱟ ᱟᱠᱟᱫ, ᱵᱩᱡᱷᱟᱹᱣ᱾ ᱫᱟᱠᱟ ᱫᱚ ᱟᱢ ᱫᱚ ᱵᱟᱢ ᱡᱚᱢ ᱠᱟᱜᱼᱟ? ᱤᱧ ᱫᱚ ᱵᱟᱹᱧ ᱡᱚᱢ ᱟᱠᱟᱫ, ᱵᱚᱰᱚᱡ ᱦᱟᱺᱰᱤᱧ ᱧᱩ ᱧᱚᱜ ᱞᱮᱜᱼᱟ, ᱵᱩᱡᱷᱟᱹᱣ ᱥᱮ᱾ ᱟᱢ ᱢᱟ ᱵᱚᱰᱚᱡ ᱦᱟᱺᱰᱤ ᱧᱩ ᱛᱮᱢ ᱛᱟᱦᱮᱱ ᱠᱟᱱᱟ, ᱤᱧ ᱪᱮᱫ ᱤᱧ ᱪᱤᱠᱟᱹᱭᱟ? ᱫᱟᱠᱟ ᱠᱚᱢᱟ ᱡᱚᱢ ᱦᱩᱭᱩᱜ ᱜᱮᱭᱟ ᱥᱮ᱾ ᱦᱳᱭ, ᱫᱟᱠᱟ ᱫᱚ ᱡᱚᱢ ᱢᱮ᱾ ᱵᱟᱨ ᱦᱚᱲ ᱜᱮᱭᱟᱞᱟᱝ᱾ ᱦᱮᱸ᱾ ᱟᱭᱳ ᱵᱟᱹᱱᱩᱜ ᱮᱭᱟ, 2 ᱥᱮᱨᱢᱟ ᱦᱩᱭᱱᱟᱭ ᱵᱚᱸᱜᱟ ᱛᱟᱞᱟ ᱟᱠᱟᱱᱟ᱾ ᱱᱚᱣᱟ ᱚᱠᱛᱚ ᱨᱮ ᱤᱧ ᱠᱟᱹᱢᱤ ᱠᱚᱧ ᱥᱮᱱᱚᱜ ᱠᱟᱱᱟ, ᱟᱢ ᱩᱛᱩ ᱠᱚ ᱪᱚᱸᱫᱟ ᱫᱚᱨᱠᱟᱨ, ᱟᱨ ᱟᱢ ᱠᱟᱹᱢᱤ ᱠᱚ ᱪᱟᱞᱟᱜ ᱚᱠᱛᱚ ᱤᱧᱤᱧ ᱪᱚᱸᱫᱟᱭᱟ᱾ ᱟᱞᱟᱝ ᱢᱟᱱᱮ ᱦᱟᱹᱴᱤᱧ ᱟᱛᱮ ᱞᱟᱝ ᱠᱟᱹᱢᱤᱭᱟ ᱥᱮ᱾ ᱮ ᱵᱮᱴᱟ, ᱩᱱᱟᱹᱜ ᱦᱚᱸ ᱵᱟᱢ ᱦᱟᱲᱟᱢ ᱟᱠᱟᱱ ᱫᱚ᱾ ᱮᱭᱟ, ᱚᱱᱟ ᱫᱚ ᱴᱷᱤᱠ ᱜᱮᱭᱟ, ᱩᱱᱟᱹᱜ ᱫᱚ ᱵᱟᱹᱧ ᱦᱟᱲᱟᱢ ᱟᱠᱟᱱᱟ, ᱫᱟᱲᱮ ᱫᱚᱧ ᱫᱟᱲᱮᱭᱟᱜ ᱜᱮᱭᱟ᱾ ᱢᱮᱱᱠᱷᱟᱱ ᱤᱧ ᱫᱚᱧ ᱵᱟᱝᱟ᱾ ᱭᱟ, ᱟᱢ ᱯᱟᱨᱟᱢ ᱦᱟᱨᱟ ᱡᱩᱣᱟᱹᱱ ᱮᱱᱟ, ᱱᱤᱛᱚᱜ ᱟᱢ ᱵᱟᱯᱞᱟ ᱞᱮᱱᱠᱷᱟᱱ ᱵᱟᱹᱦᱩ ᱠᱤᱢᱤᱱᱟᱜ ᱛᱤ ᱛᱮ ᱵᱮᱱᱟᱣ ᱩᱛᱩ ᱵᱮᱱᱟᱣ ᱫᱟᱠᱟ ᱤᱧᱤᱧ ᱡᱚᱢᱟ ᱦᱩᱱᱟᱹᱝ, ᱦᱮᱸ? ᱪᱮᱫ? ᱟᱢ ᱤᱧ ᱟᱨᱦᱚᱸ ᱱᱚᱣᱟ ᱠᱚ ᱠᱟᱹᱢᱤᱢ ᱵᱷᱮᱡᱟᱧ ᱠᱟᱱᱟ᱾ ᱤᱧ? ᱱᱚᱣᱟ ᱠᱚᱫᱚ ᱵᱟᱭ ᱜᱟᱱᱚᱜᱼᱟ, ᱟᱢ ᱢᱤᱫᱴᱟᱝ ᱠᱟᱹᱢᱤ ᱢᱮ, ᱟᱢ ᱞᱟᱝ ᱵᱟᱯᱞᱟ ᱢᱮᱭᱟ, ᱵᱩᱡᱷᱟᱹᱣ᱾ ᱤᱧᱤᱧ ᱵᱟᱯᱞᱟᱜᱼᱟ? ᱦᱚᱸ, ᱵᱟᱯᱞᱟ ᱢᱮ ᱠᱷᱟᱱ ᱞᱟᱝ ᱢᱤᱫᱴᱟᱝ ᱵᱟᱹᱦᱩ ᱠᱤᱢᱤᱱᱮ ᱦᱤᱡᱩᱜᱼᱟ, ᱩᱛᱩᱭᱟ ᱫᱟᱠᱟᱭᱟ, ᱢᱤᱫᱴᱟᱝ ᱮᱢᱟ ᱦᱟᱞᱟᱝᱟ, ᱵᱩᱡᱷᱟᱹᱣ ᱥᱮ, ᱟᱯᱟ ᱦᱚᱯᱚᱱ᱾ ᱭᱟ, ᱤᱧ ᱵᱟᱯᱞᱟ ᱠᱟᱛᱷᱟᱭ ᱞᱟᱹᱭᱮᱜᱼᱟ ᱤᱧ ᱵᱟᱵᱟ ᱢᱟ᱾ ᱡᱩᱫᱤ ᱱᱤᱛ ᱨᱤᱧ ᱵᱟᱯᱞᱟᱜᱼᱟ, ᱵᱟᱹᱧ ᱯᱷᱩᱨᱛᱤ ᱫᱟᱲᱮᱭᱟᱜᱼᱟ᱾ ᱭᱟ, ᱛᱤᱱᱟᱹᱜ ᱵᱚᱭᱚᱥ ᱛᱤᱧ? ᱚᱠᱟᱨᱮ 20-22? ᱱᱤᱱ ᱞᱚᱜᱚᱱᱤᱧ ᱵᱟᱯᱞᱟᱜᱼᱟ? ᱩᱦᱩᱸ, ᱯᱩᱨᱟᱹ ᱛᱚᱞ ᱜᱟᱹᱲᱤ ᱞᱮᱠᱟᱭ ᱫᱚᱦᱚᱭᱤᱧᱟᱭ ᱟᱨ ᱥᱟᱨᱟ ᱜᱷᱟᱹᱲᱤ ᱠᱟᱹᱢᱤ ᱦᱚᱪᱚᱭᱤᱧᱟᱭ᱾ ᱵᱟᱹᱧ ᱵᱟᱯᱞᱟᱜᱼᱟ, ᱵᱚᱨᱚᱝ ᱤᱧ ᱟᱭᱳ ᱜᱮ ᱱᱟᱣᱟᱱᱟᱜ ᱤᱧ ᱧᱮᱞᱟᱭᱟ, ᱮᱱᱛᱮ ᱨᱮᱦᱚᱸ ᱤᱧ ᱫᱚ ᱵᱟᱹᱧ ᱵᱟᱯᱞᱟᱜᱼᱟ᱾ ᱮ ᱵᱟ, ᱦᱮᱸ? ᱵᱟᱯᱞᱟ ᱠᱟᱛᱷᱟᱢ ᱞᱟᱹᱭᱮᱜᱼᱟ ᱵᱟ? ᱦᱳᱭ᱾ ᱴᱷᱤᱠ ᱜᱮᱭᱟ, ᱦᱮᱸ, ᱴᱷᱤᱠ ᱜᱮᱭᱟ, ᱞᱟᱝ ᱧᱮᱞᱟ ᱚᱱᱟ ᱦᱟᱸᱜ, ᱦᱮᱸ᱾ ᱦᱳᱭ, ᱦᱳᱭ, ᱦᱮᱸ, ᱦᱳᱭ᱾ ᱴᱷᱤᱠ ᱜᱮᱭᱟ, ᱞᱟᱝ ᱧᱮᱞ ᱠᱚᱣᱟ, ᱦᱮᱸ᱾ ᱦᱳᱭ, ᱫᱩ, ᱛᱚᱵᱮ ᱴᱷᱤᱠ ᱜᱮᱭᱟ, ᱵᱟᱥᱠᱮ ᱛᱚᱵᱮ ᱫᱟᱜ ᱢᱟᱹᱰᱤ ᱠᱚᱜᱮ ᱧᱮᱞ ᱵᱟᱝᱟ, ᱵᱟᱝᱟ, ᱵᱟᱹᱧ ᱡᱚᱢᱟ᱾ ᱦᱮᱸ, ᱚᱱᱛᱮᱧ ᱪᱟᱞᱟᱜ ᱛᱮ ᱤᱧ ᱵᱤᱥᱠᱩᱴ ᱛᱟᱱᱟᱜ ᱡᱟᱦᱟᱱᱟᱜ ᱜᱮ ᱠᱷᱟᱹᱡᱟᱹᱲᱤ ᱛᱟᱱᱟᱜ ᱤᱧ ᱠᱤᱨᱤᱧ ᱡᱚᱝᱟᱜ ᱛᱮ ᱱᱟᱥᱮᱱᱟᱜ ᱤᱧ ᱡᱚᱢᱟ, ᱮᱠᱷᱮᱱ ᱫᱟᱠᱟ ᱦᱳᱭ, ᱫᱩ, ᱡᱚᱢ ᱛᱚᱵᱮ ᱫᱩ, ᱟᱢ ᱮᱴᱟᱜ ᱥᱮᱱ ᱧᱮᱞ ᱢᱮ, ᱵᱩᱡᱷᱟᱹᱣ᱾ ᱤᱧ ᱫᱚ ᱤᱧᱟᱹᱜ ᱱᱟᱦᱟᱧ ᱵᱮᱵᱚᱥᱛᱷᱟ, ᱟᱨ ᱫᱩᱲᱟᱹ ᱵᱚᱰᱚᱡ ᱦᱟᱺᱰᱤ ᱛᱟᱱᱟᱜ ᱵᱟᱠᱷᱟᱱ ᱱᱟᱦᱟᱧ ᱯᱟᱲᱟᱣ᱾ ᱦᱳᱭ, ᱦᱳᱭ, ᱦᱳᱭ᱾ ᱵᱟᱹᱵᱩ, ᱟᱹᱰᱤ ᱦᱳᱭ, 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 ᱦᱳᱭ᱾ ᱟᱹᱰᱤ ᱟᱠᱟ ᱯᱟᱠᱟ ᱜᱤᱧ ᱥᱮᱱᱚᱜ ᱠᱟᱱᱟ ᱵᱟ᱾ ᱦᱳᱭ᱾ ᱟᱫᱚ ᱵᱩᱰᱷᱤ ᱚᱠᱟ ᱥᱮᱱᱮᱢ ᱥᱮᱱ ᱞᱮᱱᱛᱮ? ᱟᱫᱚ ᱟᱹᱞᱤᱧ ᱫᱚ ᱦᱟᱴ ᱠᱷᱚᱱ ᱞᱤᱧ ᱨᱩᱣᱟᱹᱲ ᱠᱟᱱᱟ᱾ ᱳᱦᱳ, ᱛᱮᱦᱮᱧ ᱡᱮ ᱦᱟᱴ ᱵᱟ? ᱦᱳᱭ᱾ ᱳᱦᱳ, ᱦᱟᱴ ᱠᱷᱚᱱ ᱵᱤᱱ ᱨᱩᱣᱟᱹᱲ ᱠᱟᱱᱟ? ᱨᱩᱣᱟᱹᱲ ᱠᱟᱱᱟᱞᱤᱧ ᱯᱟᱨᱟ᱾ ᱮ ᱵᱟᱵᱟ, ᱡᱤᱞ ᱠᱚᱵᱤᱱ ᱦᱟᱛᱟᱣ ᱠᱟᱜᱼᱟ? ᱦᱟᱛᱟᱣ ᱠᱟᱜᱼᱟ ᱞᱤᱧ ᱱᱚᱜᱼᱚᱭ᱾ ᱟᱹᱰᱤ ᱢᱟᱨᱟᱝ ᱨᱚᱯᱚᱲ ᱛᱟᱦᱮᱸ ᱠᱟᱱᱟ, ᱟᱫᱚ ᱚᱲᱟᱜ ᱥᱮᱱᱤᱧ ᱪᱟᱞᱟᱣ ᱞᱮᱱᱟ, ᱵᱟᱹᱧ ᱧᱟᱢ ᱞᱮᱫ ᱵᱤᱱᱟ᱾ ᱚᱦᱚ᱾ ᱚᱱᱟ ᱠᱷᱟᱹᱛᱤᱨ ᱤᱧ ᱨᱩᱣᱟᱹᱲ ᱠᱟᱱ ᱛᱟᱦᱮᱸᱜᱼᱟ, ᱱᱚᱜᱼᱚᱭ ᱧᱟᱢ ᱠᱮᱫ ᱵᱤᱱᱟ᱾ ᱦᱚᱸ, ᱢᱟ, ᱪᱮᱫ ᱠᱟᱛᱷᱟ? ᱞᱟᱹᱭ ᱜᱚᱫ ᱢᱮ᱾ ᱤᱧ ᱵᱟᱵᱟ ᱫᱚᱭ ᱵᱮᱥ ᱜᱮᱭᱟ, ᱤᱧ ᱵᱟᱵᱟ ᱫᱚᱭ ᱵᱮᱥ ᱜᱮᱭᱟ᱾ ᱟᱢ ᱵᱟᱵᱟ ᱵᱮᱥ ᱜᱮᱭᱟ? ᱚᱲᱟᱜ ᱨᱮ ᱵᱮᱥ ᱜᱮᱭᱟ᱾ ᱵᱮᱥ ᱜᱮᱭᱟ? ᱦᱮᱸ, ᱟᱨ ᱟᱢ ᱪᱮᱫ ᱞᱮᱠᱟ? ᱤᱧ ᱦᱚᱸᱧ ᱵᱮᱥ ᱜᱮᱭᱟ᱾ ᱚᱦᱚ, ᱦᱳᱭ᱾ ᱟᱫᱚ ᱵᱟᱢ ᱠᱷᱚᱵᱚᱨ ᱠᱚᱜᱮ ᱢᱟ᱾ ᱵᱟᱢ ᱠᱩᱞᱤ ᱞᱤᱫᱤᱧ ᱛᱮ ᱤᱧ ᱛᱤᱧ ᱞᱟᱹᱭᱱᱟ᱾ ᱚᱦᱚ, ᱦᱚ, ᱦᱚ᱾ ᱟᱫᱚ ᱠᱷᱚᱵᱚᱨ ᱫᱚ ᱢᱟᱨᱟᱝ ᱠᱷᱚᱵᱚᱨ ᱜᱮ᱾ ᱦᱮᱸ, ᱪᱮᱫ ᱠᱷᱚᱵᱚᱨ? ᱵᱷᱟᱹᱵᱤ ᱞᱮᱠᱷᱟᱱ ᱢᱟᱨᱟᱝ, ᱵᱟᱢ ᱵᱷᱟᱹᱵᱤ ᱠᱷᱟᱱ ᱪᱮᱫ ᱦᱚᱸ ᱵᱟᱝᱟ᱾ ᱦᱮᱸ? ᱟᱫᱚ ᱪᱮᱫ ᱤᱧ ᱞᱟᱹᱭᱟ? ᱪᱮᱫ? ᱞᱟᱹᱭ ᱜᱚᱫ ᱢᱮᱥᱮ᱾ ᱱᱩᱠᱤᱱ ᱠᱟᱹᱠᱤ ᱛᱤᱠᱤᱱ ᱵᱟᱠᱷᱨᱟ ᱜᱮ᱾ ᱪᱮᱫ? ᱟᱫᱚ ᱢᱤᱫᱴᱟᱝ ᱚᱲᱟᱜ ᱫᱩᱣᱟᱹᱨᱤᱧ ᱧᱟᱢ ᱠᱮᱭᱟ ᱦᱩᱱᱟᱹᱝ᱾ ᱚᱦᱚ, ᱚᱲᱟᱜ ᱫᱩᱣᱟᱹᱨ ᱵᱟ? ᱦᱳᱭ᱾ ᱦᱚᱸ, ᱮᱠ ᱱᱚᱢᱵᱚᱨ ᱜᱟᱱᱚᱜᱼᱟ ᱚᱱᱟ ᱫᱚ᱾ ᱜᱟᱱᱚᱜᱼᱟ ᱥᱮ? ᱜᱟᱱᱚᱜᱼᱟ᱾ ᱦᱮᱸ? ᱱᱩᱭ ᱠᱷᱟᱹᱞᱤ ᱫᱤᱱ ᱥᱟᱨᱟ ᱚᱲᱟᱜ ᱨᱮ ᱛᱟᱦᱮᱸ ᱜᱮ ᱵᱟᱭ ᱛᱟᱦᱮᱱ ᱠᱟᱱᱟ, ᱯᱤᱰᱜᱟᱹ ᱟᱹᱪᱩᱨᱚᱜ ᱠᱟᱱᱟᱭ᱾ ᱟᱪᱪᱷᱟ, ᱟᱪᱪᱷᱟ᱾ ᱚᱸᱰᱮ ᱜᱚᱝ ᱠᱟᱭ ᱠᱷᱟᱱ ᱜᱟᱱᱚᱜᱼᱟ᱾ ᱦᱳᱭ᱾ ᱱᱩᱭ ᱫᱚᱵᱚᱱ ᱴᱷᱟᱶ ᱜᱤᱰᱤ ᱠᱟᱭᱟ᱾ ᱴᱷᱟᱶ ᱜᱤᱰᱤ ᱠᱟᱭᱟ ᱵᱚᱱ ᱱᱩᱭ ᱫᱚ᱾ ᱥᱮ ᱪᱮᱫ? ᱦᱳᱭ᱾ ᱦᱳᱭ, ᱚᱱᱟ ᱠᱟᱛᱷᱟ ᱜᱮ᱾ ᱛᱚᱵᱮ ᱟᱹᱰᱤ ᱜᱟᱱ ᱥᱚᱢᱯᱚᱛᱤ ᱠᱚ ᱢᱮᱱᱟᱜᱼᱟ᱾ ᱦᱮᱸ᱾ ᱵᱟᱹᱫᱽ ᱵᱟᱹᱭᱦᱟᱹᱲ ᱦᱟᱥᱟ ᱟᱹᱰᱤ ᱰᱷᱮᱨᱟ᱾ ᱚᱲᱟᱜ ᱫᱩᱣᱟᱹᱨ ᱠᱚ ᱵᱮᱥ ᱜᱮᱭᱟ᱾ ᱠᱩᱥᱤ ᱥᱮ ᱵᱟᱝᱟ? ᱟᱹᱰᱤ ᱠᱩᱥᱤ᱾ ᱦᱮᱸ? ᱟᱹᱰᱤ ᱠᱩᱥᱤ ᱵᱟᱹᱵᱩ᱾ ᱟᱹᱰᱤ ᱠᱩᱥᱤ? ᱦᱚᱸ᱾ ᱠᱟᱹᱴᱤᱡ ᱛᱟᱞᱟᱝ ᱮ ᱵᱚᱭᱚᱥ ᱧᱚᱜᱚᱜ ᱟᱭ ᱦᱟᱸᱜ, ᱵᱩᱡᱷᱟᱹᱣ, ᱠᱟᱹᱴᱤᱡ ᱛᱟᱞᱟᱝ᱾ ᱵᱚᱭᱚᱥ ᱧᱚᱜᱚᱜ ᱟᱭ? ᱦᱳᱭ᱾ ᱦᱳᱭ, ᱡᱟᱦᱟᱸ ᱠᱟᱱ ᱜᱮ, ᱟᱢ ᱡᱚ ᱠᱟᱛᱷᱟ ᱠᱚᱢ ᱞᱟᱹᱭ ᱠᱮᱜᱼᱟ, ᱚᱱᱟ ᱠᱚ ᱡᱩᱫᱤ ᱡᱚᱛᱚᱣᱟᱜ ᱴᱷᱤᱠ ᱜᱮᱭᱟ, ᱛᱚᱵᱮ ᱫᱚ ᱴᱷᱤᱠ ᱜᱮᱭᱟ᱾ ᱦᱳᱭ, ᱴᱷᱤᱠ ᱜᱮᱭᱟ᱾ ᱠᱟᱹᱴᱤᱡ ᱛᱟᱞᱟᱝ ᱮ ᱵᱚᱭᱚᱥ ᱧᱚᱜ᱾ ᱵᱚᱭᱚᱥ ᱧᱚᱜ᱾ ᱦᱳᱭ᱾ ᱟᱫᱚ ᱟᱫᱚ, ᱦᱳᱭ, ᱠᱩᱞᱤ ᱧᱚᱜ ᱞᱮᱠᱷᱟᱱ ᱜᱟᱱ ᱠᱚᱜᱼᱟ᱾ ᱦᱳᱭ᱾ ᱟᱫᱚ ᱠᱟᱹᱠᱤ, ᱟᱫᱚ ᱟᱹᱞᱤᱧ ᱪᱮᱫ ᱞᱤᱧ ᱞᱟᱹᱭᱮᱫ ᱛᱟᱦᱮᱸᱫ, ᱟᱹᱵᱤᱱ ᱨᱮᱵᱮᱱ ᱠᱟᱱᱟ ᱥᱮ ᱵᱟᱝ? ᱦᱮᱸ? ᱱᱟᱥᱮ ᱱᱟᱥᱮ᱾ ᱱᱟᱥᱮ ᱱᱟᱥᱮ? ᱦᱳᱭ᱾ ᱪᱮᱫ ᱦᱚᱸ ᱮᱴᱠᱮᱴᱚᱬᱮ ᱵᱟᱝᱟ᱾ ᱢᱮᱱ ᱫᱚ ᱞᱟᱹᱭ ᱞᱮᱠᱷᱟᱱ ᱫᱚ ᱦᱟᱸᱜ ᱟᱞᱮ ᱚᱲᱟᱜ ᱨᱮᱜᱮ, ᱵᱩᱡᱷᱟᱹᱣ᱾ ᱟᱯᱮ ᱚᱲᱟᱜ ᱨᱮᱜᱮ? ᱟᱞᱮ ᱚᱲᱟᱜ ᱢᱮᱱ ᱫᱚ ᱪᱮᱫ ᱞᱮᱠᱟᱧ ᱞᱟᱹᱭᱟ, ᱟᱞᱮ ᱚᱲᱟᱜ ᱞᱮᱠᱟᱜᱮ ᱵᱷᱟᱹᱵᱤ ᱠᱟᱜ ᱢᱮ᱾ ᱟᱞᱮ ᱚᱲᱟᱜ ᱫᱚ ᱵᱟᱝᱟ, ᱟᱞᱮ ᱚᱲᱟᱜ ᱞᱮᱠᱟᱜᱮ᱾ ᱟᱨ ᱚᱱᱠᱟ ᱡᱩᱫᱤ ᱦᱟᱸᱜ ᱮᱢ ᱵᱷᱟᱹᱵᱤ ᱠᱷᱟᱱ, ᱟᱫᱚ ᱦᱟᱸᱜ ᱟᱢ ᱫᱚ ᱦᱟᱸᱜ ᱮᱢ ᱥᱮᱱᱚᱜᱼᱟ, ᱟᱫᱚ ᱦᱟᱸᱜ ᱟᱢ ᱦᱟᱸᱜ ᱠᱟᱹᱠᱤ ᱠᱷᱟᱱ ᱫᱚ ᱦᱟᱸᱜ ᱟᱫᱚ ᱵᱟᱵᱟ ᱛᱟᱠᱚ ᱴᱷᱮᱱ ᱜᱮ᱾ ᱵᱟᱵᱟ ᱛᱟᱠᱚ ᱴᱷᱮᱱ? ᱢᱮᱱᱫᱚ ᱠᱟᱠᱟ ᱵᱟᱵᱟ, ᱠᱟᱠᱟ ᱵᱟᱵᱟ ᱥᱮ᱾ ᱚ᱾ ᱦᱳᱭ, ᱦᱳᱭ᱾ ᱟᱫᱚ ᱥᱟᱹᱜᱟᱹᱭ ᱠᱟᱱᱟ ᱦᱟᱸᱜ ᱚᱱᱠᱟ ᱥᱮ᱾ ᱵᱮᱥ ᱜᱮ, ᱤᱧ ᱦᱟᱸᱜ ᱥᱟᱨᱟ ᱜᱷᱟᱹᱲᱤ ᱚᱸᱰᱮ ᱜᱤᱧ ᱛᱟᱦᱮᱱᱟ᱾ ᱦᱩᱭᱱᱟ, ᱦᱮᱸ? ᱛᱚᱵᱮ ᱴᱷᱤᱠ ᱜᱮᱭᱟ᱾ ᱨᱮᱵᱮᱱ, ᱦᱮᱸ? ᱛᱚᱵᱮ ᱠᱟᱛᱷᱟ ᱛᱚᱵᱮ ᱴᱷᱤᱠ ᱢᱮᱱᱛᱮᱧ ᱵᱷᱟᱹᱵᱤᱭᱟ᱾ ᱠᱟᱛᱷᱟ ᱛᱚᱵᱮᱧ ᱢᱟᱲᱟᱝᱟ ᱦᱟᱱᱛᱮ᱾ ᱦᱮᱸ, ᱢᱟᱲᱟᱝ ᱜᱚᱫ ᱠᱟᱜ ᱢᱮ᱾ ᱦᱟᱱᱛᱮᱧ ᱢᱟᱲᱟᱝ ᱜᱚᱫ ᱠᱟᱜᱼᱟ᱾ ᱦᱮᱸ, ᱦᱟᱱᱛᱮ ᱢᱟᱲᱟᱝ ᱜᱚᱫ ᱠᱟᱜ ᱢᱮ᱾ ᱦᱟᱱᱛᱮᱧ ᱢᱟᱲᱟᱝ ᱜᱚᱫ ᱠᱟᱜᱼᱟ, ᱴᱷᱮᱞᱟᱣ ᱤᱫᱤ ᱜᱚᱫ ᱠᱟᱜ ᱟᱹᱧ᱾ ᱦᱮᱸ᱾ ᱫᱚ ᱛᱟᱭᱚᱢ ᱛᱮ ᱞᱚᱜᱚᱱ ᱫᱷᱟᱨᱟ ᱜᱮ ᱥᱟᱹᱜᱩᱱ ᱫᱤᱱ ᱠᱚ ᱧᱮᱞ ᱵᱟᱲᱟ ᱠᱟᱛᱮ᱾ ᱤᱧ ᱦᱚᱸ ᱱᱚᱣᱟ ᱴᱷᱮᱞᱟᱣ ᱢᱟᱲᱟᱝ ᱜᱚᱫ ᱠᱟᱜᱼᱟ᱾ ᱦᱮᱸ, ᱞᱚᱜᱚᱱ ᱧᱚᱜ ᱜᱮᱵᱚᱱ ᱪᱷᱤᱸᱰᱟᱹᱣ ᱜᱚᱫ ᱠᱟᱜᱼᱟ, ᱥᱮ ᱪᱮᱫ? ᱦᱳᱭ, ᱦᱳᱭ, ᱦᱮᱸ? ᱦᱳᱭ, ᱦᱳᱭ᱾ ᱨᱟᱭᱵᱟᱨ ᱦᱚᱲᱟᱜ ᱠᱟᱹᱢᱤ ᱢᱟ ᱞᱚᱜᱚᱱ ᱪᱤᱠᱟᱹᱛᱮ ᱠᱟᱛᱷᱟ ᱠᱚᱠᱚ ᱪᱷᱤᱸᱰᱟᱹᱣᱟ, ᱤᱱᱟᱹᱜᱮ᱾ ᱦᱳᱭ, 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 ᱦᱳᱭ᱾ ᱢᱟ ᱛᱚᱵᱮ ᱵᱩᱲᱦᱤ, ᱦᱮᱸ? ᱦᱮᱸ, ᱢᱟ ᱛᱚᱵᱮ᱾ ᱦᱳᱭ, ᱢᱟ᱾ ᱦᱳᱭ, ᱫᱩ ᱨᱩᱣᱟᱹᱲ ᱜᱚᱫᱚᱜ ᱢᱮ᱾ ᱟᱹᱞᱤᱧ ᱚᱲᱟᱜ ᱥᱮᱫ ᱞᱤᱧ ᱪᱟᱞᱟᱜᱼᱟ᱾ ᱦᱳᱭ, ᱫᱩ᱾ ᱱᱩᱭ ᱤᱧ ᱵᱟᱵᱟ ᱥᱟᱲᱟ ᱢᱟ ᱡᱟᱦᱟᱸ ᱨᱮᱜᱮ ᱛᱟᱦᱟᱸ ᱨᱮ ᱵᱩᱞ ᱠᱟᱛᱮ ᱥᱟᱱᱟᱢ ᱠᱚᱜ ᱠᱟᱱ ᱫᱮ᱾ ᱚᱲᱟᱜ ᱫᱩᱣᱟᱹᱨ ᱵᱟᱭ ᱧᱟᱢ ᱞᱮᱜᱼᱟ, ᱱᱟᱰᱮ ᱦᱮᱡ ᱠᱟᱛᱮ ᱱᱟᱰᱮᱭ ᱜᱩᱲᱫᱟᱹᱣ ᱜᱚᱫ ᱟᱠᱟᱱᱟ᱾ ᱮ ᱵᱟ! ᱮ ᱵᱟ! ᱚᱠᱚᱭᱟ? ᱚᱠᱚᱭᱟ? ᱵᱮᱨᱮᱫ ᱢᱮ, ᱵᱮᱨᱮᱫ ᱢᱮ᱾ ᱚᱠᱚᱭᱟ? ᱵᱮᱨᱮᱫ ᱢᱮ, ᱵᱮᱨᱮᱫ ᱢᱮ, ᱱᱚᱛᱮ, ᱱᱚᱛᱮ ᱠᱚᱭᱚᱜ᱾ ᱭᱟ, ᱟᱢᱮᱢ ᱦᱚᱦᱚᱣᱟᱹᱧ ᱠᱟᱱᱟ ᱵᱟ? ᱦᱳᱭ, ᱦᱳᱭ᱾ ᱮ ᱵᱟ, ᱤᱧ ᱜᱮ ᱢᱤᱫᱴᱟᱝ ᱟᱹᱰᱤ ᱢᱟᱨᱟᱝ ᱨᱚᱯᱚᱲᱤᱧ ᱞᱟᱹᱭᱟᱢ ᱞᱟᱹᱜᱤᱫ᱾ ᱟᱹᱰᱤ ᱢᱟᱨᱟᱝ ᱨᱚᱯᱚᱲ ᱢᱟᱱᱮ ᱫᱚ? ᱟᱹᱰᱤ ᱢᱟᱨᱟᱝ ᱠᱟᱹᱢᱤ ᱨᱤᱧ ᱪᱟᱞᱟᱣ ᱞᱮᱱᱟ ᱥᱮᱛᱟᱜ ᱨᱮ᱾ ᱚ, ᱱᱟᱯᱟᱭ ᱜᱮᱭᱟ᱾ ᱢᱟ, ᱤᱧ ᱢᱮᱱᱮᱫ ᱜᱤᱧ ᱯᱟᱨᱟ ᱚᱠᱟ ᱨᱮᱪᱚ ᱠᱟᱹᱢᱤ ᱠᱟᱡᱽ ᱨᱮ ᱪᱟᱞᱟᱣ ᱟᱠᱟᱱ ᱜᱮᱭᱟ ᱱᱟ ᱫᱚ᱾ ᱪᱟᱞᱟᱣ ᱞᱮᱱᱟᱹᱧ᱾ ᱤᱧ ᱠᱟᱹᱴᱤᱡ ᱧᱩ ᱵᱷᱟᱹᱨᱛᱤ ᱪᱚᱜ᱾ ᱦᱳᱭ, ᱦᱳᱭ᱾ ᱦᱮᱸ ᱵᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ᱾ ᱭᱟ, ᱟᱹᱰᱤ ᱠᱩᱥᱤ ᱠᱟᱛᱷᱟᱢ ᱞᱟᱹᱭᱟᱹᱧ ᱠᱟᱱᱟ᱾ ᱠᱩᱥᱤ ᱠᱟᱛᱷᱟ, ᱠᱩᱥᱤ ᱠᱟᱛᱷᱟ᱾ ᱚᱱᱟ ᱟᱹᱰᱤ ᱨᱟᱹᱥᱠᱟᱹᱢ ᱧᱮᱞᱚᱜ ᱠᱟᱱᱟ ᱛᱮ᱾ ᱟᱫᱚ ᱛᱮᱦᱮᱧ ᱠᱷᱚᱡ ᱫᱟᱠᱟ ᱪᱚᱸᱫᱟ ᱵᱟᱠᱷᱨᱟ ᱟᱫᱚ ᱮᱴᱠᱮᱴᱚᱬᱮ ᱜᱮ ᱵᱟᱹᱱᱩᱜᱼᱟ᱾ ᱢᱟᱱᱮ ᱟᱢ ᱪᱮᱫ ᱠᱟᱹᱲᱢᱤᱢ ᱧᱟᱢ ᱠᱮᱫ ᱠᱚᱣᱟ? ᱠᱟᱹᱲᱢᱤ ᱫᱚ ᱵᱟᱝᱟ ᱵᱟ᱾ ᱟᱫᱚ ᱛᱚᱵᱮ? ᱚᱲᱟᱜ ᱨᱮ ᱪᱚᱸᱫᱟ ᱵᱟᱠᱷᱨᱟ ᱫᱚ ᱦᱮᱸ᱾ ᱵᱟᱹᱦᱩ ᱠᱩᱲᱤ ᱜᱮ ᱦᱟᱸᱜ ᱢᱤᱫᱴᱟᱝ ᱧᱟᱢ ᱟᱠᱟᱱᱟ ᱠᱚ᱾ ᱵᱟᱹᱦᱩ ᱠᱩᱲᱤ ᱠᱚ ᱧᱟᱢ ᱟᱠᱟᱱᱟ? ᱦᱳᱭ, ᱢᱮᱱᱫᱚ ᱵᱟᱹᱦᱩ ᱠᱩᱲᱤ ᱠᱟᱛᱮᱫ ᱟᱹᱜᱩ ᱦᱩᱭᱩᱜᱼᱟ᱾ ᱦᱚᱸ ᱥᱮ? ᱭᱟ, ᱡᱟᱵᱮ ᱦᱳᱠ, ᱥᱟᱞᱟ ᱱᱤᱛ ᱩᱛᱟᱹᱨ ᱨᱮ ᱤᱧᱟᱹᱜ ᱢᱚᱱᱮ ᱨᱮ ᱠᱟᱛᱷᱟᱢ ᱩᱭᱦᱟᱹᱨ ᱛᱤᱭᱳᱜ ᱫᱟᱲᱮ ᱟᱠᱟᱫᱟ᱾ ᱟᱢ ᱢᱤᱫᱴᱟᱝ ᱱᱩᱱᱟᱹᱜ ᱵᱷᱟᱜᱮᱢ ᱠᱟᱹᱢᱤ ᱠᱮᱜᱼᱟ, ᱢᱟᱱᱮ ᱢᱤᱫᱴᱟᱝ ᱠᱤᱢᱤᱱᱤᱭᱮ ᱦᱤᱡᱩᱜᱼᱟ ᱚᱲᱟᱜ ᱨᱮ ᱪᱚᱸᱫᱟ ᱵᱟᱥᱟᱝ ᱠᱟᱛᱮ ᱤᱢᱟᱹᱧᱟᱭ᱾ ᱦᱮᱸ ᱵᱟ? ᱦᱮᱸ? ᱥᱟᱹᱜᱟᱹᱭᱴᱟ ᱫᱚ ᱦᱟᱸᱜ ᱠᱟᱹᱴᱤᱡ ᱵᱚᱫᱚᱞ ᱧᱚᱜᱚᱜᱼᱟ᱾ ᱢᱟᱱᱮ, ᱭᱟ, ᱥᱟᱹᱜᱟᱹᱭ ᱫᱚ ᱚᱠᱟ ᱞᱮᱠᱟ ᱵᱚᱫᱚᱞᱟ? ᱢᱮᱱ ᱫᱚ ᱦᱟᱸᱜ ᱟᱢᱮᱢ ᱵᱟᱯᱞᱟᱜᱼᱟ, ᱵᱟᱹᱦᱩ ᱠᱩᱲᱤ ᱦᱤᱡᱩᱜᱼᱟᱭ, ᱚᱱᱟ ᱵᱟᱹᱦᱩ ᱨᱩᱯ ᱨᱮ ᱛᱟᱦᱮᱱᱟ᱾ ᱦᱳᱭ, ᱚᱱᱟ ᱠᱟᱛᱷᱟ᱾ ᱢᱟᱱᱮ, ᱠᱤᱢᱤᱱᱤᱧ ᱥᱮ ᱵᱟᱝᱟ ᱞᱟᱹᱭ ᱢᱮᱥᱮ? ᱦᱳᱭ, ᱦᱳᱭ, ᱚᱱᱟ ᱠᱟᱛᱷᱟ ᱜᱮ᱾ ᱵᱮᱥ ᱴᱷᱤᱠᱤᱧ ᱵᱩᱡᱷᱟᱹᱣᱟᱢ ᱠᱷᱟᱱ ᱦᱟᱸᱜ ᱚᱱᱟ ᱥᱟᱹᱜᱟᱹᱭ ᱫᱚ ᱵᱚᱫᱚᱞᱚᱜᱼᱟ, ᱦᱮᱸ᱾ ᱵᱟᱭ ᱵᱚᱫᱚᱞᱚᱜᱼᱟ᱾ ᱵᱮᱥ ᱴᱷᱤᱠ ᱢᱮᱱ ᱫᱚ᱾ ᱚᱱᱟ ᱫᱚ ᱵᱟᱭ ᱵᱚᱫᱚᱞᱚᱜᱼᱟ, ᱟᱢ ᱵᱟᱢ ᱵᱟᱲᱟᱭᱟ, ᱵᱩᱡᱷᱟᱹᱣ, ᱚᱱᱟ ᱵᱟᱭ ᱵᱚᱫᱚᱞᱚᱜᱼᱟ᱾ ᱞᱟᱹᱭᱟᱢ ᱠᱟᱹᱱᱟᱹᱧ, ᱞᱟᱹᱭᱟᱢ᱾ ᱢᱩᱨᱩᱫ ᱜᱷᱩᱴᱩ ᱩᱱᱤ ᱠᱟᱹᱠᱤᱢ ᱴᱷᱤᱠᱟᱹᱭᱟ, ᱠᱟᱹᱠᱤ? ᱢᱩᱨᱩᱫ ᱜᱷᱩᱴᱩ ᱠᱟᱹᱠᱤ, ᱩᱱᱤ ᱡᱮ ᱰᱷᱟᱹᱝᱜᱤ ᱠᱟᱹᱠᱤ ᱯᱟᱞᱮᱱ? ᱦᱳᱭ, ᱩᱱᱤ ᱫᱤᱱ ᱜᱮ ᱩᱱᱫᱤᱱ ᱟᱹᱰᱤ ᱦᱤᱨᱤᱢ ᱥᱮᱱᱚᱜ ᱛᱟᱦᱮᱸᱫ ᱫᱚ᱾ ᱩᱱᱤ ᱠᱟᱹᱴᱤᱡ, ᱭᱟ, ᱩᱱᱤ ᱫᱚᱢ ᱠᱟᱹᱠᱤᱭᱟᱭ ᱫᱚ᱾ ᱤᱧᱤᱧ ᱠᱟᱹᱠᱤᱭᱟᱭᱟ, ᱚᱱᱟᱜᱤᱧ ᱞᱟᱹᱭᱮᱫ, ᱟᱢᱤᱡ ᱫᱚ ᱤᱨᱤᱞ ᱠᱩᱲᱤ ᱛᱟᱢ ᱫᱚ᱾ ᱱᱚᱣᱟ ᱫᱚ ᱪᱮᱫ ᱵᱤᱪᱤᱛᱨᱚ ᱠᱟᱛᱷᱟ? ᱦᱳᱭ᱾ ᱟᱢ ᱫᱚᱢ ᱠᱟᱹᱠᱤᱭᱟᱭᱟ, ᱦᱳᱭ᱾ ᱩᱱᱤ ᱫᱚ ᱵᱩᱡᱷᱟᱹᱣ ᱥᱮ᱾ ᱦᱳᱭ᱾ ᱢᱮᱱᱠᱷᱟᱱ ᱟᱢ ᱟᱡ ᱟᱭᱳ, ᱵᱩᱡᱷᱟᱹᱣ ᱥᱮ᱾ ᱚᱱᱟ ᱠᱟᱛᱷᱟ ᱜᱮ, ᱦᱮᱸ ᱵᱟᱝ? ᱦᱮᱸ᱾ ᱩᱱᱤ, ᱦᱮᱸ? ᱦᱮᱸ᱾ ᱟᱫᱚ ᱩᱱᱤ ᱟᱵᱚ ᱚᱲᱟᱜ ᱛᱮ ᱟᱹᱜᱩ ᱞᱮᱠᱷᱟᱱ ᱪᱤᱠᱟᱹ ᱜᱟᱱᱚᱜᱼᱟ? ᱤᱭᱟ, ᱩᱱᱤ ᱫᱚᱢ ᱠᱟᱹᱠᱤᱭᱟᱭ ᱫᱚ, ᱩᱱᱤ ᱫᱚ ᱵᱟᱭ ᱜᱟᱱᱚᱜᱼᱟ᱾ ᱮ ᱵᱟ, ᱟᱸᱡᱚᱢ ᱢᱮ, ᱤᱧ ᱵᱟᱠᱷᱨᱟ ᱫᱚ ᱵᱟᱝᱟ, ᱟᱢ ᱵᱟᱠᱷᱨᱟ᱾ ᱤᱭᱟ, ᱢᱩᱪᱟᱹᱫ ᱨᱮ ᱟᱢ ᱫᱚ ᱴᱷᱟᱶ ᱵᱟᱢ ᱧᱟᱢ ᱞᱮᱜᱼᱟ ᱡᱮ ᱨᱚᱨᱚᱲ ᱞᱟᱹᱜᱤᱫ᱾ ᱢᱩᱪᱟᱹᱫ ᱨᱮ ᱤᱧ ᱵᱟᱯᱞᱟ ᱞᱟᱹᱜᱤᱫ ᱟᱢ ᱨᱟᱭᱵᱟᱨ ᱮᱢ ᱚᱰᱚᱠ ᱟᱠᱟᱱᱟ᱾ ᱠᱟᱛᱷᱟ ᱫᱚ ᱦᱩᱭᱩᱜ ᱠᱟᱱᱟ ᱱᱚᱝᱠᱟ, ᱤᱧ ᱫᱚ ᱱᱤᱛᱚᱜ ᱵᱚᱭᱚᱥ ᱵᱟᱝ ᱦᱩᱭ ᱟᱠᱟᱱ ᱛᱤᱧᱟ᱾ ᱤᱧ ᱫᱚ ᱱᱤᱛ ᱠᱷᱚᱡ ᱡᱩᱫᱤᱢ ᱛᱚᱞ ᱡᱷᱟᱹᱞᱤᱭᱟᱹᱧᱟ, ᱛᱚᱵᱮ ᱫᱚ ᱯᱷᱩᱨᱛᱤ, ᱡᱟᱛᱨᱟ, ᱯᱟᱛᱟ, ᱵᱚᱞ ᱮᱱᱮᱡ ᱵᱟᱹᱧ ᱥᱮᱱ ᱫᱟᱲᱮᱭᱟᱜᱼᱟ᱾ ᱟᱨ ᱟᱢ ᱫᱚ ᱱᱚᱜᱼᱚᱭ ᱮᱠᱞᱟ ᱜᱮ ᱛᱟᱞᱟᱝᱟᱢ, ᱟᱢᱟᱜ ᱥᱮᱵᱟ ᱠᱚᱦᱚᱸ ᱛᱚ ᱫᱚᱨᱠᱟᱨ ᱞᱟᱹᱠᱛᱤ᱾ ᱚᱱᱟ ᱠᱷᱟᱹᱛᱤᱨ ᱠᱟᱹᱴᱤᱡ ᱤᱧ ᱵᱷᱟᱹᱵᱤ ᱜᱚᱫ ᱠᱮᱫ ᱛᱮ ᱟᱫᱚ ᱩᱱᱤ ᱠᱟᱹᱠᱤ ᱜᱮ ᱪᱟᱞᱟᱣ ᱠᱟᱛᱮ ᱠᱟᱛᱷᱟ ᱠᱚᱧ ᱪᱷᱤᱸᱰᱟᱹᱣ ᱠᱮᱜᱼᱟ, ᱨᱚᱯᱚᱲ ᱮᱱᱟᱹᱧ᱾ ᱟᱡ ᱟᱭᱳ ᱥᱟᱞᱟᱜ ᱦᱚᱸᱧ ᱨᱚᱯᱚᱲ ᱮᱱᱟ, ᱩᱱᱤ ᱵᱩᱰᱷᱤ ᱥᱟᱞᱟᱜ᱾ ᱡᱷᱚᱛᱚᱱᱟᱜ ᱪᱟᱵᱟ ᱟᱠᱟᱱᱟ, ᱠᱷᱟᱹᱞᱤ ᱟᱢᱮᱢ ᱦᱩᱸ ᱠᱮᱫ ᱠᱷᱟᱱ ᱜᱮ ᱡᱷᱚᱛᱚ ᱠᱟᱹᱢᱤᱧ ᱪᱷᱤᱸᱰᱟᱹᱣ ᱜᱚᱫ ᱠᱟᱜᱼᱟ᱾ ᱦᱮᱛᱮᱭᱟ ᱵᱮᱴᱟ, ᱟᱢ ᱵᱟᱯᱞᱟ ᱵᱮᱲᱟ ᱨᱮ ᱤᱧᱮᱢ ᱵᱟᱯᱞᱟᱧ ᱠᱟᱱᱟ, ᱢᱮᱱᱫᱚ ᱟᱯᱟᱛᱟᱜ ᱵᱟᱯᱞᱟ ᱨᱮ ᱦᱚᱯᱚᱱ ᱨᱟᱭᱵᱟᱨ᱾